ᱪᱮᱫᱟᱜ ᱥᱮ ᱮᱱᱛᱮᱫ ᱵᱷᱩᱜᱟᱹᱜ ᱢᱟ ᱠᱟᱹᱴᱤᱡ ᱜᱮ ᱵᱮᱱᱟᱣ ᱞᱮᱫ ᱵᱚᱞᱚᱜ ᱥᱚᱢᱚᱭ, ᱮᱠᱟᱞ ᱞᱟᱡ ᱫᱚ ᱟᱹᱰᱤ ᱢᱟᱨᱟᱝ ᱦᱟᱨᱟᱭᱮᱱ ᱛᱟᱭᱟ, ᱱᱩᱱᱟᱹᱜ ᱢᱚᱴᱟᱭᱮᱱ ᱛᱟᱭᱟ, ᱱᱩᱱᱟᱹᱜ ᱢᱚᱴᱟᱭᱮᱱ ᱛᱟᱭᱟ᱾ ᱵᱚᱭᱦᱟ, ᱢᱮᱱ ᱠᱟᱜ ᱠᱚ ᱱᱚᱣᱟ ᱥᱚᱝᱥᱟᱨ ᱨᱮ ᱥᱚᱢᱚᱭ ᱢᱮᱱᱟᱜ ᱨᱮ ᱟᱢᱟᱜ ᱞᱟᱭᱤᱯᱷ ᱵᱮᱱᱟᱣ ᱛᱟᱢ, ᱥᱚᱢᱚᱭ ᱢᱮᱱᱟᱜ ᱨᱮ ᱟᱢᱟᱜ ᱠᱮᱨᱤᱭᱟᱨ ᱵᱮᱱᱟᱣ ᱛᱟᱢ᱾ ᱪᱮᱫᱟᱜ ᱥᱮ ᱮᱱᱛᱮᱫ ᱥᱚᱢᱚᱭ ᱫᱚ ᱚᱠᱚᱭ ᱦᱚᱸ ᱵᱟᱭ ᱛᱟᱺᱜᱤ ᱠᱚᱣᱟ, ᱵᱟᱝ ᱫᱚ ᱤᱧᱮ ᱛᱟᱺᱜᱤᱧ, ᱵᱟᱝ ᱫᱚ ᱟᱢᱮ ᱛᱟᱺᱜᱤ ᱢᱮ, ᱵᱟᱝ ᱫᱚ ᱱᱚᱣᱟ ᱥᱚᱝᱥᱟᱨ ᱨᱮᱱ ᱢᱟᱱᱣᱟᱭ ᱛᱟᱺᱜᱤ ᱠᱚ᱾ ᱵᱚᱭᱦᱟ, ᱚᱠᱚᱭ ᱦᱚᱸ ᱵᱟᱭ ᱛᱟᱺᱜᱤ ᱠᱚᱣᱟ᱾ ᱚᱱᱟᱛᱮ ᱱᱚᱣᱟ ᱥᱚᱝᱥᱟᱨ ᱨᱮ ᱥᱚᱢᱚᱭ ᱢᱮᱱᱟᱜ ᱨᱮ ᱟᱢᱟᱜ ᱞᱟᱭᱤᱯᱷ ᱵᱮᱱᱟᱣ ᱛᱟᱢ, ᱥᱚᱢᱚᱭ ᱢᱮᱱᱟᱜ ᱨᱮ ᱟᱢᱟᱜ ᱠᱮᱨᱤᱭᱟᱨ ᱵᱮᱱᱟᱣ ᱛᱟᱢ᱾ ᱪᱮᱫᱟᱜ ᱥᱮ ᱮᱱᱛᱮᱫ ᱱᱤᱛᱚᱜ ᱫᱚ ᱟᱢ ᱴᱷᱮᱱ ᱥᱟᱱᱟᱢ ᱞᱮᱠᱟᱱᱟᱜ ᱫᱟᱲᱮ ᱢᱮᱱᱟᱜᱼᱟ᱾ ᱥᱚᱢᱚᱭ ᱨᱮ ᱡᱚᱢ ᱧᱩ ᱟᱢ ᱧᱟᱢ ᱮᱫᱟ, ᱥᱚᱢᱚᱭ ᱨᱮ ᱯᱚᱭᱥᱟ ᱴᱟᱠᱟᱢ ᱧᱟᱢ ᱮᱫᱟ᱾ ᱵᱚᱭᱦᱟ, ᱚᱱᱟᱛᱮ ᱱᱚᱣᱟ ᱥᱚᱝᱥᱟᱨ ᱨᱮ ᱥᱚᱢᱚᱭ ᱢᱮᱱᱟᱜ ᱨᱮ ᱟᱢᱟᱜ ᱞᱟᱭᱤᱯᱷ ᱵᱮᱱᱟᱣ ᱛᱟᱢ, ᱥᱚᱢᱚᱭ ᱢᱮᱱᱟᱜ ᱨᱮ ᱟᱢᱟᱜ ᱠᱮᱨᱤᱭᱟᱨ ᱵᱮᱱᱟᱣ ᱛᱟᱢ, ᱟᱨ ᱵᱟᱝᱠᱷᱟᱱ ᱛᱟᱭᱚᱢ ᱛᱮᱢ ᱠᱟᱥᱛᱟᱜᱼᱟ᱾ ᱵᱚᱭᱦᱟ, ᱡᱩᱫᱤ ᱥᱚᱢᱚᱭ ᱛᱟᱦᱮᱱ ᱛᱩᱞᱩᱡ ᱟᱢᱟᱜ ᱞᱟᱭᱤᱯᱷ ᱵᱟᱢ ᱵᱮᱱᱟᱣ ᱛᱟᱢᱟ, ᱟᱢᱟᱜ ᱠᱮᱨᱤᱭᱟᱨ ᱵᱟᱢ ᱵᱮᱱᱟᱣ ᱛᱟᱢᱟ, ᱵᱚᱭᱦᱟ, ᱛᱚᱵᱮ ᱠᱷᱟᱱ ᱛᱟᱭᱚᱢ ᱫᱟᱨᱟᱢ ᱟᱹᱰᱤ ᱢᱩᱥᱠᱤᱞ ᱨᱮᱢ ᱯᱟᱲᱟᱜᱼᱟ᱾ ᱚᱱᱟᱛᱮ ᱵᱚᱭᱦᱟ, ᱱᱚᱣᱟ ᱥᱚᱝᱥᱟᱨ ᱨᱮ ᱥᱚᱢᱚᱭ ᱢᱮᱱᱟᱜ ᱨᱮ ᱟᱢᱟᱜ ᱞᱟᱭᱤᱯᱷ ᱩᱥᱟᱹᱨᱟ ᱛᱮ ᱵᱮᱱᱟᱣ ᱜᱚᱫ ᱛᱟᱢ᱾ ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ᱾ ᱟᱯᱮ ᱠᱚᱣᱟᱜ ᱟᱹᱰᱤ ᱟᱹᱰᱤ ᱥᱟᱹᱜᱩᱱ ᱫᱟᱨᱟᱢ ᱢᱮᱱᱟᱜᱼᱟ ᱱᱚᱣᱟ ᱢᱟᱹᱡᱷᱤ ᱦᱟᱲᱟᱢ ᱚᱯᱷᱤᱥᱤᱭᱟᱞ ᱪᱮᱱᱮᱞ ᱨᱮ᱾ ᱵᱚᱭᱦᱟ, ᱛᱤᱦᱤᱧ ᱟᱯᱮ ᱠᱚ ᱞᱟᱹᱜᱤᱫ ᱱᱚᱝᱠᱟᱱ ᱵᱷᱤᱰᱤᱭᱳᱧ ᱟᱹᱜᱩ ᱟᱠᱟᱫᱼᱟ, ᱱᱚᱝᱠᱟᱱ ᱵᱷᱤᱰᱤᱭᱳᱧ ᱟᱹᱜᱩ ᱟᱠᱟᱫᱼᱟ᱾ ᱵᱚᱭᱦᱟ, ᱡᱩᱫᱤ ᱱᱚᱣᱟ ᱵᱷᱤᱰᱤᱭᱳ ᱟᱢ ᱮᱦᱚᱵ ᱠᱷᱚᱱ ᱢᱩᱪᱟᱹᱫ ᱫᱷᱟᱹᱵᱤᱡ ᱮᱢ ᱧᱮᱞ ᱠᱮᱫᱟ, ᱵᱚᱭᱦᱟ, ᱛᱚᱵᱮ ᱠᱷᱟᱱ ᱟᱢᱮᱢ ᱵᱩᱡᱟ ᱥᱟᱹᱨᱤ ᱜᱮ ᱥᱚᱢᱚᱭ ᱛᱟᱦᱮᱱ ᱨᱮ ᱤᱧᱟᱹᱜ ᱞᱟᱭᱤᱯᱷ ᱵᱟᱹᱧ ᱵᱮᱱᱟᱣ ᱞᱮᱠᱷᱟᱱ, ᱥᱚᱢᱚᱭ ᱛᱟᱦᱮᱱ ᱨᱮ ᱤᱧᱟᱹᱜ ᱠᱮᱨᱤᱭᱟᱨ ᱵᱟᱹᱧ ᱵᱮᱱᱟᱣ ᱞᱮᱠᱷᱟᱱ, ᱛᱟᱭᱚᱢ ᱛᱮ ᱤᱧ ᱥᱟᱞᱟᱜ ᱪᱮᱫ ᱦᱩᱭᱩᱜᱼᱟ᱾ ᱵᱚᱭᱦᱟ, ᱚᱱᱟᱛᱮ ᱱᱚᱣᱟ ᱵᱷᱤᱰᱤᱭᱳ ᱟᱹᱰᱤ ᱤᱱᱴᱟᱨᱮᱥᱴᱤᱝ ᱦᱩᱭᱩᱜ ᱞᱟᱹᱜᱤᱫ᱾ ᱵᱚᱭᱦᱟ, ᱚᱱᱟᱛᱮ ᱱᱚᱣᱟ ᱵᱷᱤᱰᱤᱭᱳ ᱟᱢ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱢᱮ ᱵᱤᱱᱟᱹ ᱥᱠᱤᱯ ᱛᱮ, ᱴᱷᱤᱠ ᱜᱮᱭᱟ? ᱵᱚᱭᱦᱟ, ᱚᱱᱟ ᱠᱷᱚᱱ ᱞᱟᱦᱟ ᱨᱮ ᱟᱢ ᱴᱷᱮᱱ ᱠᱟᱹᱴᱤᱡ ᱢᱟᱪᱷᱟ ᱨᱤᱠᱩᱭᱮᱥᱴ ᱢᱮᱱᱟᱜᱼᱟ, ᱱᱚᱣᱟ ᱵᱷᱤᱰᱤᱭᱳ ᱡᱩᱫᱤ ᱟᱢ ᱴᱷᱮᱱ ᱡᱟᱦᱟᱸᱭ ᱢᱟᱫᱽᱫᱷᱚᱢ ᱛᱮ ᱪᱟᱞᱟᱣ ᱛᱤᱭᱳᱜ ᱟᱠᱟᱫ ᱟᱨ ᱱᱚᱣᱟ ᱵᱷᱤᱰᱤᱭᱳ ᱡᱩᱫᱤᱢ ᱠᱩᱥᱤᱭᱟᱛᱤᱧᱟ, ᱵᱚᱭᱦᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ, ᱟᱨ ᱪᱮᱱᱮᱞ ᱨᱮ ᱡᱩᱫᱤᱢ ᱱᱟᱣᱟ ᱜᱮᱭᱟ, ᱵᱚᱭᱦᱟ, ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱚᱛᱟ ᱫᱚ ᱮᱠᱟᱞ ᱟᱞᱚᱢ ᱦᱤᱲᱤᱧᱟ, ᱴᱷᱤᱠ ᱜᱮᱭᱟ? ᱪᱮᱫᱟᱜ ᱥᱮ ᱵᱚᱭᱦᱟ, ᱱᱚᱣᱟ ᱪᱮᱱᱮᱞ ᱨᱮ ᱡᱟᱦᱟᱸ ᱛᱤᱨᱮ ᱵᱷᱤᱰᱤᱭᱳᱧ ᱟᱯᱞᱳᱰᱟ, ᱵᱚᱭᱦᱟ, ᱛᱚᱵᱮ ᱠᱷᱟᱱ ᱥᱟᱱᱟᱢ ᱠᱷᱚᱱ ᱞᱟᱦᱟᱨᱮ ᱢᱳᱴᱤᱵᱷᱮᱥᱚᱱ ᱨᱮᱭᱟᱜ ᱱᱳᱴᱤᱯᱷᱤᱠᱮᱥᱚᱱ ᱮᱢ ᱧᱟᱢᱟ, ᱴᱷᱤᱠ ᱜᱮᱭᱟ? ᱚᱱᱟᱛᱮ ᱵᱚᱭᱦᱟ, ᱱᱚᱣᱟ ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱜ ᱢᱮ, ᱴᱷᱤᱠ ᱜᱮᱭᱟ? ᱢᱟ ᱮᱱᱠᱷᱟᱱ ᱡᱟᱹᱥᱛᱤ ᱵᱟᱝ ᱵᱤᱞᱚᱢ ᱠᱟᱛᱮ ᱫᱮᱞᱟ ᱛᱚᱵᱮ ᱵᱚᱱ ᱮᱦᱚᱵ ᱞᱮᱜᱮ᱾ ᱵᱚᱭᱦᱟ, ᱚᱱᱠᱟ ᱜᱮ ᱢᱤᱫᱴᱮᱡ ᱟᱛᱳ ᱨᱮ ᱢᱤᱫᱴᱮᱡ ᱦᱚᱲᱮ ᱛᱟᱦᱮᱸ ᱠᱟᱱᱟ᱾ ᱟᱫᱚ ᱵᱚᱭᱦᱟ, ᱩᱱᱤ ᱦᱚᱲ ᱫᱚ ᱟᱹᱰᱤ ᱠᱤᱥᱟᱹᱬᱮ ᱛᱟᱦᱮᱸ ᱠᱟᱱᱟ, ᱟᱹᱰᱤ ᱠᱤᱥᱟᱹᱬᱮ ᱛᱟᱦᱮᱸ ᱠᱟᱱᱟ᱾ ᱫᱷᱚᱱ ᱫᱚᱞᱚᱛ, ᱴᱟᱠᱟ ᱯᱚᱭᱥᱟ, ᱜᱟᱹᱰᱤ ᱜᱷᱚᱲᱟ ᱥᱟᱱᱟᱢᱟᱜ ᱛᱟᱦᱮᱸ ᱠᱟᱱ ᱛᱟᱭᱟ᱾ ᱪᱮᱫ ᱛᱮᱦᱚᱸ ᱚᱵᱷᱟᱵ ᱫᱚ ᱵᱟᱭ ᱛᱟᱦᱮᱸ ᱠᱟᱱᱟ, ᱪᱮᱫ ᱛᱮᱦᱚᱸ ᱚᱠᱩᱞᱟᱹᱱ ᱫᱚ ᱵᱟᱭ ᱛᱟᱦᱮᱸ ᱠᱟᱱᱟ᱾ ᱩᱱᱤ ᱦᱚᱲ ᱴᱷᱮᱱ ᱥᱟᱱᱟᱢ ᱞᱮᱠᱟᱱᱟᱜ ᱡᱤᱱᱤᱥ ᱛᱟᱦᱮᱸ ᱠᱟᱱᱟ᱾ ᱟᱫᱚ ᱵᱚᱭᱦᱟ, ᱩᱱᱤ ᱦᱚᱲᱟᱜ ᱚᱲᱟᱜ ᱨᱮᱜᱮ ᱢᱤᱫᱴᱮᱡ ᱪᱩᱴᱤᱭᱟᱹ ᱫᱚᱭ ᱛᱟᱦᱮᱱ ᱠᱟᱱ ᱛᱟᱦᱮᱱᱟ᱾ ᱟᱫᱚ ᱵᱚᱭᱦᱟ, ᱩᱱᱤ ᱪᱩᱴᱤᱭᱟᱹ ᱦᱚᱸ ᱟᱹᱰᱤ ᱠᱷᱩᱥᱤ ᱟᱨ ᱨᱟᱹᱥᱠᱟᱹ ᱥᱟᱞᱟᱜ ᱛᱟᱦᱮᱱ ᱠᱟᱱ ᱛᱟᱦᱮᱱᱟ, ᱪᱮᱫᱟᱜ ᱥᱮ ᱛᱮ ᱩᱱᱤ ᱦᱚᱲᱟᱜ ᱚᱲᱟᱜ ᱨᱮ ᱥᱟᱱᱟᱢ ᱞᱮᱠᱟᱱᱟᱜ ᱡᱚᱢ ᱧᱩ ᱛᱟᱦᱮᱸ ᱠᱟᱱᱟ᱾ ᱚᱱᱟᱛᱮ ᱵᱚᱭᱦᱟ, ᱩᱱᱤ ᱪᱩᱴᱤᱭᱟᱹ ᱦᱚᱸ ᱟᱹᱰᱤ ᱠᱷᱩᱥᱤ ᱟᱨ ᱨᱟᱹᱥᱠᱟᱹ ᱥᱟᱞᱟᱜ ᱛᱟᱦᱮᱱ ᱠᱟᱱ ᱛᱟᱦᱮᱱᱟ᱾ ᱢᱮᱱᱠᱷᱟᱱ ᱵᱚᱭᱦᱟ, ᱩᱱᱤ ᱪᱩᱴᱤᱭᱟᱹ ᱚᱱᱟ ᱚᱲᱟᱜ ᱨᱮ ᱛᱟᱦᱮᱸ ᱫᱚᱭ ᱛᱟᱦᱮᱱ ᱠᱟᱱ ᱛᱟᱦᱮᱱ ᱜᱮᱭᱟ, ᱢᱮᱱᱠᱷᱟᱱ ᱵᱚᱭᱦᱟ, ᱜᱚᱴᱟ ᱫᱚ ᱵᱟᱭ ᱧᱮᱞ ᱠᱟᱜ ᱛᱟᱦᱮᱱᱟ, ᱥᱟᱱᱟᱢ ᱚᱲᱟᱜ ᱫᱚ ᱵᱟᱭ ᱧᱮᱞ ᱠᱟᱜ ᱛᱟᱦᱮᱱᱟ᱾ ᱵᱚᱭᱦᱟ, ᱟᱵᱚ ᱵᱚᱱ ᱧᱮᱞ ᱠᱟᱜ ᱠᱚᱜᱮᱭᱟ, ᱚᱲᱟᱜ ᱨᱮ ᱪᱩᱴᱤᱭᱟᱹ ᱦᱚᱲ ᱡᱩᱫᱤ ᱠᱚ ᱟᱹᱭᱠᱟᱹᱣ ᱠᱮᱫ ᱠᱚᱣᱟ, ᱵᱚᱭᱦᱟ, ᱛᱚᱵᱮ ᱠᱷᱟᱱ ᱯᱷᱚᱪ ᱢᱟᱨᱟᱣ ᱛᱮ ᱵᱷᱩᱜᱟᱹᱜ ᱛᱮᱠᱚ ᱫᱟᱹᱲ ᱵᱚᱞᱚ ᱜᱚᱫ ᱮᱱ ᱜᱮ, ᱦᱮᱸ ᱥᱮ ᱵᱟᱝ? ᱯᱷᱚᱪ ᱢᱟᱨᱟᱣ ᱛᱮ ᱵᱷᱩᱜᱟᱹᱜ ᱛᱮᱠᱚ ᱵᱚᱞᱚ ᱜᱚᱫ ᱮᱱ ᱜᱮ᱾ ᱚᱱᱟᱛᱮ ᱵᱚᱭᱦᱟ, ᱩᱱᱤ ᱪᱩᱴᱤᱭᱟᱹ ᱚᱱᱟ ᱚᱲᱟᱜ ᱨᱮ ᱛᱟᱦᱮᱸ ᱫᱚᱭ ᱛᱟᱦᱮᱱ ᱠᱟᱱ ᱛᱟᱦᱮᱱ ᱜᱮᱭᱟ, ᱢᱮᱱᱠᱷᱟᱱ ᱵᱚᱭᱦᱟ, ᱜᱚᱴᱟ ᱚᱲᱟᱜ ᱫᱚ ᱵᱟᱭ ᱧᱮᱞ ᱠᱟᱜ ᱛᱟᱦᱮᱱᱟ᱾ ᱜᱚᱴᱟ ᱚᱲᱟᱜ ᱫᱚ ᱵᱟᱭ ᱧᱮᱞ ᱠᱟᱜ ᱛᱟᱦᱮᱱᱟ᱾ ᱟᱫᱚ ᱵᱚᱭᱦᱟ, ᱢᱤᱫ ᱫᱤᱱ ᱚᱱᱟ ᱚᱲᱟᱜ ᱨᱮᱱ ᱦᱚᱲ ᱫᱚ ᱯᱮᱲᱟᱜ ᱠᱚ ᱪᱟᱞᱟᱣ ᱪᱟᱵᱟᱭᱮᱱᱟ᱾ ᱟᱫᱚ ᱵᱚᱭᱦᱟ, ᱯᱮᱲᱟᱜ ᱠᱚ ᱪᱟᱞᱟᱣ ᱪᱟᱵᱟᱭᱮᱱ ᱠᱷᱟᱱ ᱩᱱ ᱦᱤᱞᱳᱜ ᱫᱚ ᱩᱱᱤ ᱪᱩᱴᱤᱭᱟᱹ ᱫᱚ ᱯᱩᱨᱟᱹ ᱵᱤᱱᱫᱟᱥ ᱮ ᱫᱟᱬᱟ ᱵᱟᱲᱟᱭ ᱠᱟᱱᱟ, ᱯᱩᱨᱟᱹ ᱵᱤᱱᱫᱟᱥ ᱮ ᱫᱟᱬᱟ ᱵᱟᱲᱟᱭ ᱠᱟᱱᱟ᱾ ᱦᱟᱱᱟ ᱚᱲᱟᱜ ᱵᱚᱞᱚᱜ ᱠᱟᱱᱟ, ᱱᱟᱣᱟ ᱚᱲᱟᱜ ᱵᱚᱞᱚᱜ ᱠᱟᱱᱟ, ᱦᱟᱱᱛᱮ ᱩᱭᱩᱝ ᱞᱮᱜᱟᱭᱮᱫᱟ, ᱱᱟᱛᱮ ᱩᱭᱩᱝ ᱞᱮᱜᱟᱭᱮᱫᱟ, ᱢᱟᱱᱮ ᱯᱩᱨᱟᱹ ᱵᱤᱱᱫᱟᱥ ᱮ ᱫᱟᱬᱟ ᱵᱟᱲᱟᱭ ᱠᱟᱱᱟ ᱩᱱ ᱦᱤᱞᱳᱜ ᱫᱚ᱾ ᱟᱫᱚ ᱵᱚᱭᱦᱟ, ᱫᱟᱬᱟ ᱫᱟᱬᱟ ᱛᱮ ᱡᱚᱸᱰᱨᱟ ᱥᱚ ᱠᱮᱫᱮᱭᱟ᱾ ᱟᱫᱚ ᱵᱚᱭᱦᱟ, ᱡᱚᱸᱰᱨᱟ ᱥᱚ ᱠᱮᱫᱮ ᱠᱷᱟᱡ ᱯᱩᱨᱟᱹ ᱥᱮᱸᱫᱽᱨᱟᱭᱮᱫᱟ ᱚᱠᱟ ᱥᱮᱫ ᱨᱮ ᱢᱮᱱᱟᱜᱼᱟ᱾ ᱟᱫᱚ ᱵᱚᱭᱦᱟ, ᱥᱮᱸᱫᱽᱨᱟ ᱥᱮᱸᱫᱽᱨᱟ ᱛᱮ ᱢᱤᱫ ᱠᱷᱟᱹᱪᱞᱟᱹᱜ ᱡᱚᱸᱰᱨᱟᱭ ᱧᱟᱢ ᱠᱮᱫᱟ᱾ ᱟᱫᱚ ᱵᱚᱭᱦᱟ, ᱢᱤᱫ ᱠᱷᱟᱹᱪᱞᱟᱹᱜ ᱡᱚᱸᱰᱨᱟᱭ ᱧᱟᱢ ᱠᱮᱫ ᱠᱷᱟᱡ ᱩᱱᱤ ᱪᱩᱴᱤᱭᱟᱹ ᱫᱚ ᱟᱹᱰᱤ ᱟᱸᱴ ᱮ ᱠᱩᱥᱤᱭᱮᱱᱟ, ᱟᱹᱰᱤ ᱟᱸᱴ ᱮ ᱠᱩᱥᱤᱭᱮᱱᱟ ᱟᱨ ᱢᱚᱱᱮ ᱢᱚᱱᱮ ᱛᱮᱭ ᱢᱮᱱ ᱠᱮᱫᱟ, "ᱱᱤᱛᱚᱜ ᱫᱚ ᱟᱹᱰᱤ ᱠᱟᱡᱟᱠ ᱤᱧ ᱡᱚᱢᱟ, ᱠᱟᱡᱟᱠ ᱤᱧ ᱡᱚᱢᱟ ᱱᱤᱛᱚᱜ ᱫᱚ᱾" ᱟᱫᱚ ᱵᱚᱭᱦᱟ, ᱚᱱᱟ ᱡᱚᱸᱰᱨᱟᱭ ᱧᱮᱞᱮᱫ ᱠᱟᱱ ᱪᱮᱛᱟᱱ ᱠᱷᱚᱡ ᱟᱹᱰᱤ ᱢᱚᱡᱽ ᱛᱮᱠᱚ ᱮᱥᱮᱫ ᱟᱠᱟᱫᱼᱟ, ᱟᱹᱰᱤ ᱢᱚᱡᱽ ᱛᱮᱠᱚ ᱮᱥᱮᱫ ᱟᱠᱟᱫᱼᱟ᱾ ᱵᱚᱞᱚᱜ ᱨᱮᱭᱟᱜ ᱠᱩᱨᱩᱢᱩᱴᱩ ᱠᱮᱫᱟ ᱵᱚᱭᱦᱟ, ᱵᱚᱞᱚ ᱜᱮ ᱵᱟᱭ ᱵᱚᱞᱚ ᱫᱟᱲᱮᱭᱟᱜ ᱠᱟᱱᱟ᱾ ᱟᱫᱚ ᱵᱚᱭᱦᱟ, ᱩᱱᱤ ᱪᱩᱴᱤᱭᱟᱹ ᱚᱱᱟ ᱠᱷᱟᱹᱪᱞᱟᱹᱜ ᱨᱮ ᱵᱟᱭ ᱵᱚᱞᱚ ᱫᱟᱲᱮᱭᱟᱜ ᱠᱟᱱ ᱠᱷᱟᱱ ᱫᱚ ᱦᱟᱰᱟᱵ ᱮ ᱞᱟᱜᱟᱣ ᱮᱱᱟ, ᱦᱟᱰᱟᱵ ᱮ ᱞᱟᱜᱟᱣ ᱮᱱᱟ, ᱠᱟᱡᱟᱠ ᱦᱟᱰᱟᱵ ᱮ ᱞᱟᱜᱟᱣ ᱮᱱᱟ᱾ ᱟᱫᱚ ᱵᱚᱭᱦᱟ, ᱦᱟᱰᱟᱵ ᱦᱟᱰᱟᱵ ᱛᱮ ᱦᱟᱰᱟᱵ ᱞᱟᱸᱜᱟ ᱪᱟᱵᱟᱭᱮᱱᱟ, ᱢᱮᱱᱠᱷᱟᱱ ᱵᱚᱭᱦᱟ, ᱮᱱᱨᱮᱦᱚᱸ ᱚᱱᱟ ᱠᱷᱟᱹᱪᱞᱟᱹᱜ ᱫᱚ ᱵᱟᱭ ᱚᱲᱮᱡ ᱫᱟᱲᱮᱭᱟᱫᱟ᱾ ᱛᱚᱵᱮ ᱵᱚᱭᱦᱟ, ᱩᱱᱤ ᱪᱩᱴᱤᱭᱟᱹ ᱚᱱᱟ ᱠᱷᱟᱹᱪᱞᱟᱹᱜ ᱦᱟᱰᱟᱵ ᱞᱟᱸᱜᱟᱭᱮᱱ ᱠᱷᱟᱱ ᱜᱚᱴᱟᱭ ᱠᱚᱭᱚᱜ ᱵᱟᱲᱟᱭᱮᱫᱟ, ᱜᱚᱴᱟᱭ ᱠᱚᱭᱚᱜ ᱵᱟᱲᱟᱭᱮᱫᱟ ᱟᱨ ᱢᱚᱱᱮ ᱢᱚᱱᱮ ᱛᱮᱭ ᱢᱮᱱᱫᱟ, "ᱪᱮᱫ ᱚᱱᱠᱟᱱᱟᱜ ᱡᱤᱱᱤᱥ ᱤᱧ ᱧᱮᱞ ᱧᱟᱢ ᱞᱮᱠᱷᱟᱱ ᱡᱮᱢᱚᱱ ᱱᱚᱣᱟ ᱠᱷᱟᱹᱪᱞᱟᱹᱜ ᱤᱧ ᱚᱲᱮᱡ ᱫᱟᱲᱮᱭᱟᱜ?" ᱛᱚᱵᱮ ᱵᱚᱭᱦᱟ, ᱢᱤᱫᱴᱮᱡ ᱪᱟᱹᱠᱩᱭ ᱧᱮᱞ ᱧᱟᱢ ᱠᱮᱫᱟ᱾ ᱟᱫᱚ ᱪᱟᱹᱠᱩᱭ ᱧᱮᱞ ᱧᱟᱢ ᱠᱮᱫ ᱠᱷᱟᱡ ᱚᱱᱟ ᱪᱟᱹᱠᱩᱭ ᱜᱮᱨ ᱟᱹᱜᱩ ᱠᱮᱫᱟ ᱟᱨ ᱜᱮᱨ ᱟᱹᱜᱩ ᱠᱟᱛᱮ ᱚᱱᱟ ᱠᱷᱟᱹᱪᱞᱟᱹᱜ ᱫᱚᱭ ᱜᱮᱫ ᱚᱲᱮᱡ ᱠᱮᱫᱟ ᱟᱡ ᱥᱟᱦᱚᱵᱚᱜ ᱞᱮᱠᱟ, ᱟᱡ ᱵᱚᱞᱚ ᱥᱟᱦᱚᱵᱚᱜ ᱞᱮᱠᱟ᱾ ᱛᱚᱵᱮ ᱵᱚᱭᱦᱟ, ᱜᱮᱫ ᱚᱲᱮᱡ ᱠᱮᱫᱟ ᱟᱨ ᱜᱮᱫ ᱚᱲᱮᱡ ᱠᱟᱛᱮ ᱩᱱᱤ ᱪᱩᱴᱤᱭᱟᱹ ᱫᱚ ᱚᱱᱟ ᱠᱷᱟᱹᱪᱞᱟᱹᱜ ᱛᱮ ᱵᱚᱞᱚᱭᱮᱱᱟ ᱟᱨ ᱵᱚᱞᱚ ᱠᱟᱛᱮ ᱟᱹᱰᱤ ᱟᱸᱴ ᱮ ᱠᱩᱥᱤᱭᱮᱱᱟ, ᱟᱹᱰᱤ ᱟᱸᱴ ᱮ ᱠᱩᱥᱤᱭᱮᱱᱟ, ᱪᱮᱫᱟᱜ ᱥᱮ ᱛᱮ ᱢᱤᱫ ᱠᱷᱟᱹᱪᱞᱟᱹᱜ ᱡᱚᱸᱰᱨᱟ ᱛᱟᱦᱮᱸ ᱠᱟᱱᱟ᱾ ᱛᱚᱵᱮ ᱵᱚᱭᱦᱟ, ᱠᱟᱡᱟᱠ ᱡᱚᱡᱚᱢᱮ ᱞᱟᱜᱟᱣᱱᱟ, ᱠᱟᱡᱟᱠ ᱮ ᱡᱚᱢ ᱠᱮᱫᱟ᱾ ᱮᱠᱟᱞ ᱡᱚᱢ ᱡᱚᱢ ᱛᱮ ᱮᱠᱟᱞ ᱮ ᱡᱚᱢ ᱵᱤᱭᱮᱱᱟ᱾ ᱮᱠᱟᱞ ᱞᱟᱡ ᱫᱚ ᱟᱹᱰᱤ ᱢᱟᱨᱟᱝ ᱦᱟᱨᱟᱭᱮᱱ ᱛᱟᱭᱟ, ᱱᱩᱱᱟᱹᱜ ᱢᱚᱴᱟᱭᱮᱱ ᱛᱟᱭᱟ, ᱱᱩᱱᱟᱹᱜ ᱢᱚᱴᱟᱭᱮᱱ ᱛᱟᱭᱟ᱾ ᱛᱚᱵᱮ ᱵᱚᱭᱦᱟ, ᱛᱟᱭᱚᱢ ᱛᱮ ᱩᱰᱩᱠᱚᱜ ᱨᱮᱭᱟᱜ ᱠᱩᱨᱩᱢᱩᱴᱩᱭᱮᱫ ᱠᱟᱱ ᱩᱰᱩᱠ ᱛᱚ ᱵᱟᱭ ᱩᱰᱩᱠ ᱫᱟᱲᱮᱭᱟᱜ ᱠᱟᱱᱟ, ᱪᱮᱫᱟᱜ ᱥᱮ ᱛᱮ ᱵᱷᱩᱜᱟᱹᱜ ᱢᱟ ᱠᱟᱹᱴᱤᱡ ᱜᱮ ᱵᱮᱱᱟᱣ ᱞᱮᱫ ᱵᱚᱞᱚᱜ ᱥᱚᱢᱚᱭ, ᱟᱨ ᱛᱟᱭᱚᱢ ᱛᱮᱢᱟ ᱠᱟᱡᱟᱠ ᱮ ᱡᱚᱢ ᱢᱚᱴᱟᱭᱮᱱ᱾ ᱛᱚᱵᱮ ᱵᱚᱭᱦᱟ, ᱵᱟᱭ ᱩᱰᱩᱠ ᱫᱟᱲᱮᱭᱟᱜ ᱠᱟᱱ ᱠᱷᱟᱱ ᱫᱚ ᱩᱱᱤ ᱪᱩᱴᱤᱭᱟᱹ ᱫᱚ ᱠᱟᱡᱟᱠ ᱨᱟᱨᱟᱜ ᱮ ᱞᱟᱜᱟᱣᱱᱟ, ᱠᱟᱡᱟᱠ ᱨᱟᱨᱟᱜ ᱮ ᱞᱟᱜᱟᱣᱱᱟ᱾ ᱛᱚᱵᱮ ᱵᱚᱭᱦᱟ, ᱢᱤᱫᱴᱮᱡ ᱠᱩᱞᱟᱹᱭ ᱛᱟᱦᱮᱸ ᱠᱟᱱᱟ ᱚᱱᱟ ᱚᱲᱟᱜ ᱨᱮᱜᱮ᱾ ᱟᱫᱚ ᱠᱩᱞᱟᱹᱭ ᱢᱚᱱᱮ ᱢᱚᱱᱮ ᱛᱮ ᱜᱩᱱᱟᱹᱱᱚᱜ ᱠᱟᱱᱟ, "ᱥᱟᱞᱟ ᱪᱩᱴᱤᱭᱟᱹ ᱚᱠᱟ ᱥᱮᱫ ᱨᱮ ᱨᱟᱜ ᱮᱫᱟ?" ᱟᱫᱚ ᱵᱚᱭᱦᱟ, ᱩᱱᱤ ᱠᱩᱞᱟᱹᱭ ᱪᱩᱴᱤᱭᱟᱹᱣᱟᱜ ᱨᱟᱜ ᱮ ᱟᱸᱡᱚᱢ ᱠᱮᱫ ᱠᱷᱟᱡ ᱜᱚᱴᱟ ᱚᱲᱟᱜ ᱥᱮᱸᱫᱽᱨᱟᱭ ᱞᱟᱜᱟᱣᱱᱟ᱾ ᱟᱫᱚ ᱵᱚᱭᱦᱟ, ᱥᱮᱸᱫᱽᱨᱟ ᱥᱮᱸᱫᱽᱨᱟ ᱛᱮ ᱥᱮᱸᱫᱽᱨᱟᱭ ᱧᱟᱢ ᱠᱮᱫᱮᱭᱟ, ᱢᱤᱫᱴᱮᱡ ᱠᱷᱟᱹᱪᱞᱟᱹᱜ ᱨᱮ ᱵᱚᱞᱚ ᱟᱠᱟᱱᱟ, ᱠᱟᱡᱟᱠ ᱮ ᱨᱟᱜ ᱮᱫᱟ᱾ ᱟᱫᱚ ᱵᱚᱭᱦᱟ, ᱩᱱ ᱥᱚᱢᱚᱭ ᱩᱱᱤ ᱠᱩᱞᱟᱹᱭ ᱩᱱᱤ ᱪᱩᱴᱤᱭᱟᱹᱭ ᱢᱮᱛᱟᱭ ᱠᱟᱱᱟ, "ᱪᱮᱫ ᱮᱢ ᱨᱟᱜ ᱡᱚᱝᱟᱜ ᱠᱟᱱᱟ? ᱱᱚᱛᱮ ᱩᱰᱩᱠᱚᱜ ᱢᱮ᱾" ᱟᱫᱚ ᱵᱚᱭᱦᱟ, ᱩᱱ ᱥᱚᱢᱚᱭ ᱩᱱᱤ ᱪᱩᱴᱤᱭᱟᱹᱭ ᱢᱮᱱᱫᱟ, "ᱵᱟᱹᱧ ᱩᱰᱩᱠ ᱫᱟᱲᱮᱜ ᱠᱟᱱᱟ᱾" ᱟᱫᱚ ᱵᱚᱭᱦᱟ, ᱩᱱ ᱥᱚᱢᱚᱭ ᱩᱱᱤ ᱠᱩᱞᱟᱹᱭᱮ ᱢᱮᱛᱟᱭ ᱠᱟᱱᱟ, "ᱪᱤᱠᱟᱢ ᱵᱚᱞᱚ ᱟᱠᱟᱱᱟ?" ᱟᱫᱚ ᱵᱚᱭᱦᱟ, ᱩᱱ ᱥᱚᱢᱚᱭ ᱩᱱᱤ ᱪᱩᱴᱤᱭᱟᱹᱭ ᱢᱮᱱᱫᱟ, "ᱵᱚᱞᱚ ᱥᱚᱢᱚᱭ ᱢᱟ ᱠᱟᱹᱴᱤᱡ ᱜᱮ ᱵᱷᱩᱜᱟᱹᱜ ᱤᱧ ᱵᱮᱱᱟᱣ ᱞᱮᱫ, ᱟᱨ ᱱᱤᱛᱚᱜ ᱢᱟ ᱠᱟᱡᱟᱠ ᱤᱧ ᱡᱚᱢ ᱢᱚᱴᱟᱭᱮᱱ, ᱚᱱᱟᱛᱮ ᱵᱟᱹᱧ ᱩᱰᱩᱠ ᱫᱟᱲᱮᱜ ᱠᱟᱱᱟ᱾" ᱛᱚᱵᱮ ᱵᱚᱭᱦᱟ ᱱᱚᱝᱠᱟᱭ ᱞᱟᱹᱭ ᱤᱫᱤ ᱠᱷᱟᱡ ᱩᱱ ᱥᱚᱢᱚᱭ ᱩᱱᱤ ᱠᱩᱞᱟᱹᱭ ᱩᱱᱤ ᱪᱩᱴᱤᱭᱟᱹᱭ ᱢᱮᱛᱟᱭ ᱠᱟᱱᱟ, ᱧᱮᱞ ᱢᱮ, ᱤᱧ ᱩᱰᱩᱠ ᱢᱟ ᱵᱟᱹᱧ ᱩᱰᱩᱠ ᱫᱟᱲᱮᱭᱟᱢ, ᱢᱮᱱᱠᱷᱟᱱ ᱢᱤᱫᱴᱮᱡ ᱵᱩᱫᱽᱫᱷᱤᱧ ᱞᱟᱹᱭᱟᱢ ᱠᱟᱱᱟ, ᱴᱷᱤᱠ ᱜᱮᱭᱟ? ᱜᱚᱴᱟ ᱧᱤᱫᱟᱹ ᱛᱤᱦᱤᱧ ᱫᱚ ᱱᱚᱣᱟ ᱠᱷᱟᱹᱪᱞᱟᱹᱜ ᱨᱮᱜᱮ ᱛᱟᱦᱮᱱ ᱢᱮ, ᱢᱮᱱᱠᱷᱟᱱ ᱫᱤᱥᱟᱹ ᱫᱚᱦᱚ ᱠᱟᱜ ᱢᱮ, ᱢᱤᱫᱴᱮᱡ ᱡᱚᱸᱰᱨᱟ ᱦᱚᱸ ᱟᱞᱚᱢ ᱡᱚᱢᱟ, ᱟᱨ ᱵᱟᱝᱠᱷᱟᱱ ᱜᱟᱯᱟ ᱦᱚᱸ ᱵᱟᱢ ᱩᱰᱩᱠ ᱫᱟᱲᱮᱭᱟᱜᱼᱟ᱾ ᱟᱫᱚ ᱵᱚᱭᱦᱟ ᱱᱚᱝᱠᱟᱭ ᱞᱟᱹᱭ ᱤᱫᱤ ᱠᱷᱟᱡ ᱩᱱ ᱥᱚᱢᱚᱭ ᱩᱱᱤ ᱪᱩᱴᱤᱭᱟᱹᱭ ᱢᱮᱱᱫᱟ, ᱴᱷᱤᱠ ᱜᱮᱭᱟ, ᱟᱢ ᱪᱮᱫ ᱞᱮᱠᱟᱢ ᱞᱟᱹᱭᱟᱹᱧ ᱠᱟᱱᱟ ᱚᱱᱠᱟ ᱜᱤᱧ ᱠᱟᱹᱢᱤᱭᱟ᱾ ᱛᱚᱵᱮ ᱵᱚᱭᱦᱟ ᱩᱱᱤ ᱪᱩᱴᱤᱭᱟᱹ ᱫᱚ ᱩᱱᱤ ᱠᱩᱞᱟᱹᱭ ᱪᱮᱫ ᱞᱮᱠᱟᱭ ᱢᱮᱛᱟ ᱫᱮᱭᱟ ᱚᱱᱠᱟ ᱜᱮᱭ ᱠᱟᱹᱢᱤ ᱠᱮᱫᱟ ᱟᱨ ᱜᱚᱴᱟ ᱧᱤᱫᱟᱹ ᱚᱱᱟ ᱠᱷᱟᱹᱪᱞᱟᱹᱜ ᱨᱮᱜᱮᱭ ᱛᱟᱦᱮᱸᱭᱮᱱᱟ᱾ ᱜᱚᱴᱟ ᱧᱤᱫᱟᱹ ᱚᱱᱟ ᱠᱷᱟᱹᱪᱞᱟᱹᱜ ᱨᱮᱜᱮᱭ ᱛᱟᱦᱮᱸᱭᱮᱱᱟ᱾ ᱟᱫᱚ ᱵᱚᱭᱦᱟ ᱥᱮᱛᱟᱜ ᱮᱱᱟ᱾ ᱟᱫᱚ ᱵᱚᱭᱦᱟ ᱥᱮᱛᱟᱜ ᱠᱟᱛᱮ ᱩᱱᱤ ᱪᱩᱴᱤᱭᱟᱹ ᱢᱚᱱᱮ ᱢᱚᱱᱮ ᱛᱮ ᱜᱩᱱᱟᱹᱱᱚᱜ ᱠᱟᱱᱟ, ᱥᱟᱞᱟᱧ ᱡᱚᱢᱟ ᱥᱮ ᱵᱟᱹᱧ ᱡᱚᱢᱟ? ᱱᱤᱛᱚᱜ ᱢᱟ ᱠᱟᱡᱟᱠ ᱨᱮᱸᱜᱮᱡ ᱤᱫᱤᱧ ᱠᱟᱱ, ᱡᱚᱢᱟᱹᱧ ᱥᱮ ᱵᱟᱹᱧ ᱡᱚᱢᱟ, ᱡᱚᱢᱟᱹᱧ ᱥᱮ ᱵᱟᱹᱧ ᱡᱚᱢᱟ? ᱟᱫᱚ ᱵᱚᱭᱦᱟ ᱩᱱᱤ ᱪᱩᱴᱤᱭᱟᱹᱭ ᱢᱮᱱᱫᱟ, ᱦᱟᱯᱳᱭ ᱛᱷᱚᱲᱟᱧ ᱡᱚᱢ ᱞᱮᱜᱮ᱾ ᱟᱫᱚ ᱵᱚᱭᱦᱟ ᱡᱚᱢ ᱡᱚᱢ ᱛᱮ ᱠᱟᱡᱟᱠ ᱮ ᱡᱚᱢ ᱠᱮᱫ ᱠᱷᱟᱡ ᱩᱱᱤ ᱪᱩᱴᱤᱭᱟᱹᱣᱟᱜ ᱞᱟᱡ ᱫᱚ ᱮᱠᱟᱞ ᱫᱤᱲᱤ ᱫᱟᱝ ᱦᱟᱨᱟᱭᱮᱱ ᱛᱟᱭᱟ, ᱟᱹᱰᱤ ᱢᱟᱨᱟᱝ ᱦᱟᱨᱟᱭᱮᱱ ᱛᱟᱭᱟ᱾ ᱛᱚᱵᱮ ᱵᱚᱭᱦᱟ ᱛᱟᱭᱚᱢ ᱛᱮ ᱩᱰᱩᱠᱚᱜ ᱨᱮᱭᱟᱜ ᱠᱩᱨᱩᱢᱩᱴᱩᱭᱮᱫ ᱠᱟᱱ, ᱩᱰᱩᱠ ᱛᱷᱚ ᱵᱟᱭ ᱩᱰᱩᱠ ᱫᱟᱲᱮᱭᱟᱜ ᱠᱟᱱᱟ᱾ ᱟᱫᱚ ᱵᱚᱭᱦᱟ ᱵᱟᱭ ᱩᱰᱩᱠ ᱫᱟᱲᱮᱭᱟᱜ ᱠᱟᱱ ᱠᱷᱟᱱ ᱫᱚ ᱠᱟᱡᱟᱠ ᱨᱟᱨᱟᱜ ᱞᱟᱜᱟᱣ ᱮᱱᱟ᱾ ᱛᱚᱵᱮ ᱵᱚᱭᱦᱟ ᱩᱱᱤ ᱪᱩᱴᱤᱭᱟᱹᱣᱟᱜ ᱨᱟᱜ ᱫᱚ ᱢᱤᱫᱴᱮᱡ ᱯᱩᱥᱤ ᱟᱸᱡᱚᱢ ᱠᱮᱫᱟ᱾ ᱟᱫᱚ ᱵᱚᱭᱦᱟ ᱯᱩᱥᱤ ᱟᱸᱡᱚᱢ ᱠᱮᱫ ᱠᱷᱟᱡ ᱫᱚ ᱩᱱ ᱥᱚᱢᱚᱭ ᱢᱚᱱᱮ ᱢᱚᱱᱮ ᱛᱮ ᱩᱱᱤ ᱯᱩᱥᱤ ᱜᱩᱱᱟᱹᱱᱚᱜ ᱠᱟᱱᱟ, ᱥᱟᱞᱟ ᱚᱠᱟ ᱥᱮᱫ ᱨᱮ ᱪᱩᱴᱤᱭᱟᱹᱭ ᱨᱟᱜ ᱮᱫᱟ, ᱦᱟᱯᱳᱭ ᱥᱮᱧ ᱥᱮᱸᱫᱽᱨᱟ ᱞᱟᱭ ᱜᱮ᱾ ᱟᱫᱚ ᱵᱚᱭᱦᱟ ᱥᱮᱸᱫᱽᱨᱟᱭ ᱞᱟᱜᱟᱣ ᱮᱱᱟ᱾ ᱟᱫᱚ ᱵᱚᱭᱦᱟ ᱥᱮᱸᱫᱽᱨᱟ ᱥᱮᱸᱫᱽᱨᱟ ᱛᱮ ᱥᱮᱸᱫᱽᱨᱟ ᱧᱟᱢ ᱠᱮᱫᱮᱭᱟ, ᱢᱤᱫᱴᱮᱡ ᱠᱷᱟᱹᱪᱞᱟᱹᱜ ᱨᱮᱭ ᱨᱟᱨᱟᱜ ᱠᱟᱱᱟ᱾ ᱛᱚᱵᱮ ᱵᱚᱭᱦᱟ ᱩᱱᱤ ᱯᱩᱥᱤ ᱩᱱᱤ ᱪᱩᱴᱤᱭᱟᱹᱭ ᱥᱮᱸᱫᱽᱨᱟ ᱧᱟᱢ ᱠᱮᱫᱮ ᱠᱷᱟᱡ ᱵᱟᱹᱭ ᱵᱟᱹᱭ ᱛᱮ ᱚᱱᱟ ᱠᱷᱟᱹᱪᱞᱟᱹᱜ ᱴᱷᱮᱡ ᱪᱟᱞᱟᱣ ᱥᱩᱨ ᱮᱱᱟ ᱟᱨ ᱪᱟᱞᱟᱣ ᱥᱩᱨ ᱠᱟᱛᱮ ᱚᱱᱟ ᱵᱷᱩᱜᱟᱹᱜ ᱴᱷᱮᱡ ᱜᱮᱭ ᱫᱩᱲᱩᱵ ᱟᱠᱟᱱᱟ ᱮᱠᱟᱞ ᱟᱨᱟᱢ ᱛᱮ᱾ ᱛᱚᱵᱮ ᱵᱚᱭᱦᱟ ᱢᱤᱫ ᱜᱷᱟᱹᱲᱤ ᱵᱟᱫ ᱠᱷᱟᱡ ᱜᱮ ᱩᱱᱤ ᱪᱩᱴᱤᱭᱟᱹᱣᱟᱜ ᱪᱟᱹᱲᱵᱤᱞ ᱫᱚᱭ ᱧᱮᱞ ᱧᱟᱢ ᱠᱮᱫᱟ᱾ ᱟᱫᱚ ᱵᱚᱭᱦᱟ ᱪᱩᱴᱤᱭᱟᱹᱣᱟᱜ ᱪᱟᱹᱲᱵᱤᱞᱮ ᱧᱮᱞ ᱧᱟᱢ ᱠᱮᱫ ᱠᱷᱟᱡ ᱩᱱᱤ ᱯᱩᱥᱤ ᱫᱚ ᱩᱥᱟᱹᱨᱟ ᱛᱮ ᱚᱱᱟ ᱪᱟᱹᱲᱵᱤᱞᱮ ᱥᱟᱵ ᱠᱮᱫ ᱛᱟᱭᱟ ᱟᱨᱮ ᱚᱨ ᱛᱩᱫ ᱠᱮᱫᱮᱭᱟ ᱟᱨᱮ ᱛᱟᱣᱟᱜ ᱜᱚᱡ ᱠᱮᱫᱮᱭᱟ᱾ ᱵᱚᱭᱦᱟ ᱡᱩᱫᱤ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱮᱢ ᱧᱮᱞ ᱠᱮᱫᱟ ᱵᱚᱭᱦᱟ, ᱛᱚᱵᱮ ᱠᱷᱟᱱ ᱤᱧᱟᱹᱜ ᱯᱟᱹᱛᱭᱟᱹᱣ ᱢᱮᱱᱟᱜᱼᱟ ᱯᱟᱥᱮᱡ ᱮᱢ ᱵᱩᱡᱽ ᱠᱮᱫᱟ ᱥᱟᱹᱨᱤᱜᱮ ᱱᱚᱣᱟ ᱥᱚᱝᱥᱟᱨ ᱨᱮ ᱥᱚᱢᱚᱭ ᱛᱟᱦᱮᱱ ᱛᱩᱞᱩᱡ ᱡᱩᱫᱤ ᱟᱵᱚᱣᱟᱜ ᱞᱟᱭᱤᱯᱷ ᱵᱟᱵᱚᱱ ᱵᱮᱱᱟᱣ ᱛᱟᱵᱚᱱᱟ, ᱥᱚᱢᱚᱭ ᱛᱟᱦᱮᱱ ᱛᱩᱞᱩᱡ ᱡᱩᱫᱤ ᱟᱵᱚᱣᱟᱜ ᱠᱮᱨᱤᱭᱟᱨ ᱵᱟᱵᱚᱱ ᱵᱮᱱᱟᱣ ᱛᱟᱵᱚᱱᱟ ᱵᱚᱭᱦᱟ, ᱛᱚᱵᱮ ᱠᱷᱟᱱ ᱛᱟᱭᱚᱢ ᱫᱟᱨᱟᱢ ᱟᱵᱚ ᱥᱟᱞᱟᱜ ᱵᱟᱹᱲᱤᱡᱟᱜ ᱜᱮ ᱦᱩᱭᱩᱜᱼᱟ᱾ ᱚᱱᱟᱛᱤᱧ ᱢᱮᱱᱟ ᱵᱚᱭᱦᱟ, ᱥᱚᱢᱚᱭ ᱢᱮᱱᱟᱜ ᱨᱮ ᱟᱢᱟᱜ ᱞᱟᱭᱤᱯᱷ ᱵᱮᱱᱟᱣ ᱛᱟᱢ, ᱥᱚᱢᱚᱭ ᱢᱮᱱᱟᱜ ᱨᱮ ᱟᱢᱟᱜ ᱠᱮᱨᱤᱭᱟᱨ ᱵᱮᱱᱟᱣ ᱛᱟᱢ, ᱴᱷᱤᱠ ᱜᱮᱭᱟ? ᱟᱥᱚᱜ ᱟᱹᱧ ᱵᱚᱭᱦᱟ ᱱᱚᱣᱟ ᱵᱷᱤᱰᱤᱭᱳᱢ ᱠᱩᱥᱤᱭᱟᱛᱤᱧᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ, ᱟᱨ ᱪᱮᱱᱮᱞ ᱨᱮ ᱡᱩᱫᱤᱢ ᱱᱟᱣᱟ ᱜᱮᱭᱟ ᱵᱚᱭᱦᱟ ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱚᱛᱟ ᱫᱚ ᱮᱠᱟᱞ ᱟᱞᱚᱢ ᱦᱤᱲᱤᱧᱟ᱾ ᱢᱟ ᱮᱱᱠᱷᱟᱱ ᱢᱩᱪᱟᱹᱫ ᱨᱮ ᱱᱤᱭᱟᱹ ᱜᱤᱧ ᱢᱮᱱᱟ ᱡᱮ ᱠᱟᱹᱢᱤ ᱦᱚᱴᱚ ᱠᱟᱜ ᱢᱮ ᱵᱚᱭᱦᱟ ᱚᱱᱠᱟᱱᱟᱜ ᱡᱮ ᱫᱩᱱᱤᱭᱟᱹ ᱠᱟᱹᱢᱤ ᱥᱟᱱᱟᱭ ᱟᱢ ᱞᱮᱠᱟᱱᱟᱜ᱾